ᱮᱱᱟ, ᱮᱱᱟ ᱢᱟᱥᱮ, ᱱᱤᱛ ᱜᱮᱢ ᱟᱬᱜᱚ ᱛᱚᱨᱟ ᱠᱮᱭᱟ᱾ ᱚᱠᱚᱭ ᱵᱤᱫᱷᱩᱣᱟᱹ ᱨᱟᱯᱟᱜ ᱪᱚᱭ ᱤᱡ ᱦᱚᱴᱚ ᱠᱟᱫᱟ᱾ ᱨᱟᱯᱟᱜ ᱞᱮᱫᱚ ᱢᱚᱨᱚᱱ ᱵᱟᱝ ᱦᱩᱭ ᱞᱮᱱ ᱛᱟᱭᱟ᱾ ᱦᱤᱨᱠᱷᱟ ᱜᱮ ᱥᱚ ᱠᱟᱱ ᱫᱚ ᱱᱟ᱾ ᱪᱮᱫ ᱠᱚᱠᱚ ᱡᱚᱢ ᱟᱠᱟᱫᱟ? ᱟᱨ ᱱᱚᱰᱮ ᱦᱮᱡ ᱠᱟᱛᱮ ᱠᱚ ᱤᱡ ᱦᱚᱴᱚ ᱠᱮᱫ ᱠᱮᱭᱟ ᱥᱮᱛᱟᱜ ᱯᱟᱭᱟᱨ ᱨᱮ᱾ ᱮ ᱵᱤᱴᱤ ᱨᱟᱦᱤ᱾ ᱪᱮᱫ ᱮᱢ ᱦᱚᱦᱚᱭᱮᱫᱟ ᱦᱤᱞᱤ? ᱫᱮᱱ ᱥᱮ ᱠᱩᱰᱤ ᱩᱰᱩᱠ ᱟᱹᱧ ᱢᱮ᱾ ᱮ ᱦᱤᱞᱤ, ᱥᱮᱛᱟᱜ ᱯᱟᱭᱟᱨ ᱨᱮ ᱠᱩᱰᱤ ᱫᱚᱢ ᱪᱤᱠᱟᱹᱭ ᱛᱮ? ᱚᱱᱟ ᱜᱩᱡᱷᱤ ᱨᱮ ᱚᱠᱚᱭ ᱪᱚᱠᱚ ᱤᱡ ᱦᱚᱴᱚ ᱟᱠᱟᱫᱟ, ᱨᱟᱯᱟᱜ ᱞᱮ ᱠᱚᱫᱚ᱾ ᱡᱟᱭᱜᱟ ᱵᱟᱝ ᱠᱚ ᱧᱟᱢ ᱞᱮᱫᱟ, ᱚᱱᱟ ᱜᱩᱡᱷᱤ ᱨᱮᱜᱮ ᱠᱚ ᱤᱡ ᱦᱚᱴᱚ ᱠᱟᱫᱟ᱾ ᱧᱤᱫᱟᱹ ᱚᱲᱟᱜ ᱨᱮ ᱵᱚᱞᱚ ᱠᱟᱛᱮ ᱥᱤᱵᱤᱞ ᱥᱚᱲᱚᱢ ᱠᱚ ᱡᱚᱢᱟ ᱟᱨ ᱦᱮᱡ ᱠᱟᱛᱮ ᱱᱚᱰᱮ ᱤᱧ ᱠᱚ ᱯᱩᱸᱡᱤ ᱦᱚᱴᱚ ᱟᱠᱟᱫᱤᱧ᱾ ᱦᱮᱸᱫᱟᱱᱟ, ᱦᱟᱱᱛᱮ ᱫᱚ ᱵᱟᱝ ᱡᱚᱢ ᱤᱫᱤ ᱞᱮᱯᱮ, ᱦᱮᱡ ᱠᱟᱛᱮ ᱱᱚᱰᱮ ᱯᱮ ᱯᱩᱸᱡᱤ ᱦᱚᱴᱚ ᱟᱠᱟᱫᱤᱧᱟ᱾ ᱦᱮᱸᱫᱟᱱᱟ, ᱟᱢ ᱫᱚ ᱥᱮᱛᱟᱜ ᱯᱟᱭᱟᱨ ᱨᱮ ᱡᱷᱚᱜᱽᱲᱟ ᱜᱮ ᱯᱟᱸᱡᱟ ᱵᱟᱲᱟ ᱥᱟᱱᱟᱭᱮᱫ ᱢᱮᱭᱟ ᱥᱮ ᱪᱮᱫ? ᱟᱢ ᱫᱚ ᱱᱟ ᱚᱠᱚᱭ ᱢᱮᱛᱟᱢ ᱠᱟᱱᱟᱭ? ᱡᱷᱚᱨᱚᱠ ᱰᱷᱩᱠᱟᱹᱣᱟᱢ ᱠᱟᱱᱟ? ᱤᱧ ᱵᱟᱝᱠᱷᱟᱱ ᱫᱚ ᱚᱠᱚᱭ ᱫᱚᱢ ᱢᱮᱛᱟᱭ ᱠᱟᱱᱟ? ᱦᱮᱸ? ᱤᱧ ᱜᱮᱥᱮ ᱱᱚᱰᱮ ᱫᱚ ᱢᱮᱱᱟᱧᱟ᱾ ᱧᱮᱞᱟᱢ, ᱡᱚᱱᱚᱜ ᱢᱩᱴᱷᱤ ᱛᱮᱞᱟᱝ ᱦᱩᱲᱩᱝ ᱢᱮᱭᱟ ᱦᱟᱸᱜ᱾ ᱦᱮᱸ ᱱᱟ, ᱵᱮᱲᱮᱢ ᱦᱩᱲᱩᱝ ᱤᱧᱟ᱾ ᱟᱢ ᱫᱚ ᱟᱛᱳ ᱢᱚᱬᱮ ᱦᱚᱲ ᱠᱚ ᱥᱩᱛᱩᱜ ᱟᱹᱜᱩ ᱟᱠᱟᱫ ᱢᱮ, ᱟᱨ ᱤᱧ ᱫᱚ ᱱᱚᱝᱠᱟ ᱛᱮᱜᱤᱧ ᱦᱮᱡ ᱟᱠᱟᱱᱟ᱾